ᱦᱮᱞᱳ ᱜᱟᱛᱮ ᱠᱚ, ᱤᱧ ᱜᱮ ᱥᱩᱱᱫᱚᱨ ᱵᱷᱟᱭ, ᱟᱨ ᱛᱮᱦᱮᱧ ᱤᱧ ᱱᱟᱣᱟ ᱵᱷᱤᱰᱤᱭᱳ ᱩᱰᱩᱠ ᱛᱮᱧ ᱦᱮᱡ ᱟᱠᱟᱱᱟ᱾ ᱟᱨ ᱤᱧ ᱛᱮᱦᱮᱧ ᱪᱟᱞᱟᱜ ᱠᱟᱱᱟ ᱮᱴᱟᱜ ᱱᱟᱣᱟ ᱡᱟᱭᱜᱟ ᱟᱨ ᱱᱟᱣᱟ ᱥᱴᱮᱴ ᱛᱮ᱾ ᱛᱚ ᱤᱧ ᱱᱤᱛᱚᱜ ᱢᱤᱱᱟᱹᱧᱟ ᱱᱤᱡᱟᱢᱩᱫᱽᱫᱤᱱ ᱨᱮᱞᱣᱮ ᱥᱴᱮᱥᱚᱱ ᱨᱮ, ᱢᱮᱛᱟᱜ ᱢᱮ ᱫᱤᱞᱞᱤ ᱨᱮ᱾ ᱟᱨ ᱤᱧ ᱫᱤᱞᱞᱤ ᱠᱷᱚᱱ ᱪᱟᱞᱟᱜᱼᱟ ᱛᱮᱦᱮᱧ ᱟᱜᱽᱨᱟ᱾ ᱟᱨ ᱪᱮᱫ ᱞᱟᱹᱜᱤᱫ ᱤᱧ ᱪᱟᱞᱟᱜ ᱠᱟᱱᱟ, ᱚᱱᱟ ᱫᱚ ᱵᱷᱤᱰᱤᱭᱳ ᱨᱮᱯᱮ ᱧᱮᱞ ᱛᱤᱭᱳᱜᱟ᱾ ᱟᱨ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱧᱮᱞ ᱟᱵᱚᱱ ᱚᱠᱟ ᱪᱟᱞᱟᱜ ᱠᱟᱱᱟ᱾ ᱟᱨ ᱮᱦᱚᱵ ᱠᱷᱚᱱ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ, ᱛᱚᱵᱮ ᱯᱮ ᱵᱩᱡᱷᱟᱹᱣᱟ ᱡᱮ ᱤᱧ ᱚᱠᱟᱧ ᱪᱟᱞᱟᱜ ᱠᱟᱱᱟ᱾ ᱟᱨ ᱛᱮᱦᱮᱧᱟᱜ ᱤᱧᱟᱹᱜ ᱡᱟᱨᱱᱤ ᱠᱟᱱ ᱛᱤᱧᱟᱹ ᱱᱤᱡᱟᱢᱩᱫᱽᱫᱤᱱ ᱥᱴᱮᱥᱚᱱ ᱠᱷᱚᱱ ᱟᱜᱽᱨᱟ ᱫᱷᱟᱹᱵᱤᱡ, ᱟᱜᱽᱨᱟ ᱠᱮᱱᱴ᱾ ᱟᱨ ᱤᱧᱟᱹᱜ ᱴᱨᱮᱱ ᱫᱚ ᱯᱟᱲᱟᱣ ᱠᱟᱱᱟ ᱵᱚᱱᱫᱮ ᱵᱷᱟᱨᱚᱛ ᱮᱠᱥᱯᱨᱮᱥ᱾ ᱯᱮᱦᱞᱤ ᱵᱟᱨ ᱤᱧ ᱴᱨᱟᱵᱷᱮᱞ ᱫᱟ ᱵᱚᱱᱫᱮ ᱵᱷᱟᱨᱚᱛ ᱮᱠᱥᱯᱨᱮᱥ ᱛᱮ᱾ ᱟᱫᱚ ᱪᱟᱞᱟᱣᱮᱱ ᱵᱚᱪᱷᱚᱨ ᱠᱚ ᱩᱫᱽᱜᱷᱟᱴᱚᱱ ᱞᱮᱫᱟ, ᱛᱚ ᱚᱱᱟ ᱴᱨᱮᱱ ᱨᱮᱜᱮ ᱤᱧ ᱴᱨᱟᱵᱷᱮᱞ ᱦᱮᱱᱟᱜ ᱛᱤᱧᱟᱹ, CC coach. ᱛᱚ ᱴᱷᱤᱠ ᱜᱮᱭᱟ, ᱧᱮᱞ ᱟᱵᱚᱱ᱾ ᱟᱨ ᱱᱚᱝᱠᱟᱱᱟᱜ ᱠᱟᱱᱟ, ᱱᱚᱝᱠᱟ ᱧᱮᱞᱚᱜ ᱠᱟᱱᱟ ᱨᱮᱞᱣᱮ ᱥᱴᱮᱥᱚᱱ ᱨᱮᱭᱟᱜ ᱤᱭᱟᱹ ᱫᱚ, ᱱᱟᱡᱟᱨᱟ ᱫᱚ ᱱᱤᱭᱟᱹ ᱢᱩᱪᱟᱹᱫ ᱨᱮᱭᱟᱜ ᱠᱟᱱᱟ᱾ ᱟᱨ ᱯᱞᱟᱴᱯᱷᱚᱨᱢ ᱱᱟᱢᱵᱟᱨ 4 ᱫᱚ ᱱᱤᱭᱟᱹ ᱠᱟᱱᱟ, ᱱᱚᱜᱼᱚᱭ᱾ ᱟᱨ ᱱᱚᱜᱼᱚ ᱱᱚᱸᱰᱮ ᱜᱮ ᱡᱟᱥᱴ ᱤᱭᱟᱹ ᱨᱮ ᱢᱮᱱᱟᱜᱼᱟ, ᱥᱟᱢᱱᱮ ᱨᱮᱠᱚ ᱠᱷᱟᱲᱟ ᱢᱟᱱᱮ ᱛᱤᱸᱜᱩ ᱟᱠᱟᱫ ᱠᱚ, ᱚᱱᱟ ᱫᱚ ᱠᱟᱱᱟ ᱵᱚᱱᱫᱮ ᱵᱷᱟᱨᱚᱛ ᱮᱠᱥᱯᱨᱮᱥ᱾ ᱟᱨ ᱤᱧ ᱵᱚᱱᱫᱮ ᱵᱷᱟᱨᱚᱛ ᱮᱠᱥᱯᱨᱮᱥ ᱤᱧᱟᱹᱜ ᱮᱠᱥᱯᱤᱨᱤᱭᱮᱱᱥ ᱪᱮᱫ ᱞᱮᱠᱟ ᱦᱩᱭᱩᱜᱼᱟ, ᱪᱮᱫ ᱞᱮᱠᱟ ᱥᱟᱨᱵᱷᱤᱥᱤᱝ ᱢᱮᱱᱟᱜᱼᱟ, ᱚᱱᱟ ᱠᱚ ᱧᱮᱞ ᱦᱩᱭᱩᱜᱼᱟ᱾ ᱛᱟᱨᱯᱚᱨ ᱞᱟᱭᱤᱯᱷ ᱨᱮᱭᱟᱜ ᱯᱮᱦᱞᱤ ᱵᱟᱨ ᱟᱵᱚᱣᱟᱜ ᱤᱱᱰᱤᱭᱟ ᱨᱮᱭᱟᱜ, ᱵᱷᱟᱨᱚᱛ ᱨᱮᱭᱟᱜ ᱥᱚᱵᱥᱮ ᱥᱩᱯᱟᱨᱯᱷᱟᱥᱴ ᱴᱨᱮᱱ ᱵᱚᱱᱫᱮ ᱵᱷᱟᱨᱚᱛ ᱮᱠᱥᱯᱨᱮᱥ᱾ ᱛᱚ ᱴᱷᱤᱠ ᱜᱮᱭᱟ, ᱱᱤᱭᱟᱹ ᱵᱚᱱ ᱧᱮᱞ ᱞᱟᱹᱜᱤᱫ, ᱴᱨᱟᱵᱷᱮᱞ ᱞᱟᱹᱜᱤᱫ ᱵᱚᱱ ᱪᱮᱫ ᱞᱮᱠᱟ ᱪᱟᱞᱟᱜᱼᱟ, ᱪᱮᱫ ᱞᱮᱠᱟ ᱵᱟᱝ, ᱪᱮᱫ ᱞᱮᱠᱟ ᱯᱷᱩᱰ ᱠᱚ ᱮᱢᱚᱜ ᱠᱟᱱᱟ, ᱴᱷᱤᱠ ᱜᱮᱭᱟ᱾ ᱛᱚ ᱚᱱᱟ ᱠᱚ ᱥᱟᱨᱵᱷᱤᱥᱤᱝ ᱪᱮᱫ ᱞᱮᱠᱟ ᱢᱮᱱᱟᱜᱼᱟ, ᱚᱱᱟ ᱠᱚ ᱧᱮᱞᱟ, ᱮᱠᱥᱯᱞᱳᱨ ᱟᱵᱚᱱ᱾ ᱛᱚ ᱴᱷᱤᱠ ᱜᱮᱭᱟ, ᱱᱚᱜᱼᱚ ᱱᱤᱭᱟᱹ ᱠᱟᱱᱟ ᱴᱨᱮᱱ, ᱱᱚᱰᱮ ᱛᱤᱸᱜᱩ ᱠᱟᱱᱟ ᱵᱚᱱᱫᱮ ᱵᱷᱟᱨᱚᱛ ᱮᱠᱥᱯᱨᱮᱥ᱾ ᱟᱨ ᱴᱷᱤᱠ ᱜᱮᱭᱟ, ᱧᱮᱞ ᱞᱟᱹᱜᱤᱫ ᱵᱚᱱ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱟᱜᱽᱨᱟ ᱠᱮᱱᱴ ᱵᱚᱱ ᱮᱦᱚᱵ ᱞᱟᱹᱜᱤᱫ, ᱴᱷᱤᱠ ᱜᱮᱭᱟ᱾ ᱛᱚ ᱥᱩᱨᱩ ᱞᱟᱹᱜᱤᱫ ᱵᱚᱱ᱾ ᱱᱤᱭᱟᱹ ᱫᱚᱠᱚ ᱢᱮᱛᱟᱜᱼᱟ ᱵᱚᱱᱫᱮ ᱵᱷᱟᱨᱚᱛ ᱮᱠᱥᱯᱨᱮᱥ, ᱧᱮᱞ ᱠᱟᱜ ᱯᱮ᱾ ᱟᱨ ᱱᱚᱝᱠᱟ ᱧᱮᱞᱚᱜ ᱠᱟᱱᱟ, ᱧᱮᱞ ᱨᱮᱫᱚ ᱟᱹᱰᱤ ᱢᱚᱡᱽ ᱧᱮᱞᱚᱜ ᱠᱟᱱᱟ ᱦᱟᱸᱜ᱾ ᱟᱨ ᱞᱟᱹᱭ ᱟᱠᱚ ᱥᱩᱯᱟᱨᱯᱷᱟᱥᱴ ᱜᱮᱭᱟ, ᱟᱫᱚ ᱧᱮᱞ ᱦᱩᱭᱩᱜᱼᱟ ᱪᱮᱫ ᱞᱮᱠᱟ ᱪᱟᱞᱟᱜ ᱠᱟᱱᱟ, ᱴᱷᱤᱠ ᱜᱮᱭᱟ᱾ ᱛᱚ ᱧᱮᱞ ᱞᱟᱹᱜᱤᱫ ᱵᱚᱱ᱾ वंदे भारत एक्सप्रेस प्लेटफॉर्म नंबर 4 पर खड़ी है। ᱱᱚᱜᱼᱚ ᱱᱤᱭᱟᱹ ᱫᱚ ᱤᱧᱟᱹᱜ ᱠᱳᱪ ᱠᱟᱱᱟ, ᱱᱚᱰᱮ ᱫᱚ ᱟᱹᱞᱤᱧᱟᱜ ᱠᱳᱪ ᱠᱟᱱᱟ᱾ May I have your attention? ᱫᱮᱡᱚᱜ ᱟᱞᱟᱝ? Train number ᱦᱮᱸ? ᱫᱮᱞᱟ᱾ 2017 to Hazrat Nizamuddin, Vande Bharat Express. ᱛᱚ ᱱᱚᱜᱼᱚᱭ ᱱᱚᱝᱠᱟ ᱠᱟᱱᱟ᱾ ᱛᱚᱵᱮ ᱱᱚᱜᱼᱚ ᱱᱚᱝᱠᱟ ᱵᱚᱞᱚ ᱦᱩᱭᱩᱜ ᱠᱟᱱᱟ᱾ ᱥᱚᱨᱤ, ᱚᱴᱳᱢᱮᱴᱤᱠ ᱜᱮᱭᱟ᱾ ᱩᱱᱤ ᱢᱚᱡᱽ ᱜᱮᱭᱟ, ᱮᱱᱴᱨᱤ ᱟᱹᱰᱤ ᱢᱚᱡᱽ ᱵᱟᱛᱨᱟᱣ ᱧᱮᱞᱚᱜ ᱠᱟᱱᱟ᱾ ᱧᱮᱞ ᱞᱟᱹᱜᱤᱫ ᱵᱩᱡᱷᱟᱹᱜ ᱠᱟᱱᱟ ᱨᱮᱭᱟᱲ ᱜᱮ ᱥᱮ ᱵᱟᱝ? ᱨᱮᱭᱟᱲ ᱜᱮ ᱵᱟᱝ? ᱟᱹᱰᱤ ᱜᱮ ᱟᱹᱰᱤ ᱩᱱᱤ ᱱᱚᱜᱼᱚ ᱱᱚᱝᱠᱟ ᱫᱩᱲᱩᱵ ᱦᱩᱭᱱᱟ᱾ ᱱᱤᱭᱟᱹ ᱫᱚ ᱤᱧᱟᱹᱜ ᱥᱤᱴ ᱫᱚ ᱵᱟᱝ ᱠᱟᱱᱟ, ᱤᱧᱟᱹᱜ ᱥᱤᱴ ᱫᱚ ᱣᱤᱱᱰᱳ ᱥᱟᱭᱤᱰ ᱠᱟᱱᱟ᱾ ᱱᱚᱜᱼᱚ ᱱᱤᱭᱟᱹ᱾ ᱟᱫᱚ ᱤᱧ ᱚᱸᱰᱮᱧ ᱵᱩᱠ ᱠᱮᱫᱟ ᱣᱤᱱᱰᱳ ᱥᱟᱭᱤᱰ ᱨᱮ, ᱢᱮᱱᱠᱷᱟᱱ ᱚᱠᱟ ᱣᱤᱱᱰᱳ ᱜᱮ ᱵᱟᱝ ᱠᱟᱱᱟ᱾ ᱮᱴᱟᱜ ᱨᱮ ᱯᱟᱲᱟᱣ ᱮᱱᱟ᱾ ᱛᱚ ᱱᱚᱜᱼᱚ ᱱᱚᱝᱠᱟ ᱧᱮᱞᱚᱜ ᱠᱟᱱᱟ᱾ ᱢᱚᱡᱽ᱾ ᱦᱮᱸ? ᱵᱷᱤᱰᱤᱭᱳ ᱨᱤᱞ᱾ ᱱᱚᱝᱠᱟ ᱛᱮᱜᱮ ᱱᱤᱛᱚᱜ ᱤᱧ ᱫᱩᱲᱩᱵ ᱮᱱᱟ᱾ ᱫᱩᱲᱩᱵ ᱠᱟᱛᱮ ᱢᱚᱡᱽ ᱜᱮ ᱵᱩᱡᱷᱟᱹᱜ ᱠᱟᱱᱟ᱾ ᱯᱷᱩᱞ ᱮᱥᱤ ᱜᱮ ᱟᱨ ᱢᱚᱡᱽ ᱜᱮ ᱦᱩᱭ ᱠᱟᱱᱟ᱾ ᱟᱨ ᱱᱤᱭᱟᱹ ᱫᱚ ᱵᱚᱱᱫᱮ ᱵᱷᱟᱨᱚᱛ ᱮᱠᱥᱯᱨᱮᱥ᱾ ᱛᱚ ᱟᱹᱣᱨᱤ ᱠᱚ ᱥᱴᱟᱨᱴᱟ, ᱟᱹᱣᱨᱤ ᱪᱟᱞᱟᱜᱼᱟ᱾ ᱛᱚ ᱚᱱᱠᱟ ᱱᱤᱭᱟᱹ ᱨᱮᱭᱟᱜ ᱴᱟᱭᱤᱢ ᱴᱮᱵᱚᱞ ᱠᱟᱱᱟ, ᱱᱚᱰᱮ ᱱᱤᱡᱟᱢᱩᱫᱽᱫᱤᱱ ᱠᱷᱚᱡ ᱩᱰᱩᱠᱚᱜᱼᱟ, ᱱᱤᱭᱟᱹ ᱫᱚ ᱪᱟᱞᱟᱜᱼᱟ 2 ᱜᱷᱚᱱᱴᱟ 40 ᱢᱤᱱᱤᱴ᱾ ᱩᱱᱠᱩ ᱫᱚ ᱥᱟᱯ ᱥᱟᱯᱷᱟᱭ ᱠᱟᱛᱮ ᱡᱚᱛᱚ ᱠᱚ ᱨᱮᱰᱤᱭᱟ᱾ ᱟᱨ ᱫᱩᱲᱩᱵ ᱵᱟᱲᱟ ᱟᱠᱟᱱᱟ᱾ ᱴᱷᱤᱠ ᱜᱮᱭᱟ᱾ ᱢᱟᱱᱮ ᱪᱮᱭᱟᱨ ᱠᱚ ᱫᱩᱲᱩᱵ ᱨᱮᱭᱟᱜ᱾ ᱟᱨ ᱞᱟᱢᱵᱟ ᱥᱟᱯᱷᱟᱨ ᱪᱟᱞᱟᱜ ᱠᱷᱟᱡ ᱫᱚ ᱱᱤᱭᱟᱹ ᱥᱞᱤᱯᱟᱨ ᱠᱳᱪ ᱦᱚᱸ ᱢᱮᱱᱟᱜᱼᱟ, ᱮᱥᱤ ᱟᱞᱟᱜᱽ ᱜᱮᱭᱟ᱾ ᱮᱥᱤ ᱢᱟ ᱡᱚᱛᱚ ᱨᱮᱜᱮ ᱮᱥᱤ ᱜᱮ ᱢᱮᱱᱟᱜᱼᱟ᱾ ᱟᱨ ᱱᱚᱜᱼᱚ ᱱᱚᱝᱠᱟ ᱢᱤᱫᱴᱮᱱ ᱢᱮᱱᱟᱜᱼᱟ᱾ ᱡᱚᱢ ᱠᱷᱚᱡ ᱡᱚᱢ ᱦᱤᱡᱩᱜᱼᱟ, ᱛᱚ ᱱᱚᱜᱼᱚ ᱱᱤᱭᱟᱹ ᱨᱮ ᱫᱚᱦᱚᱭ ᱦᱩᱭᱩᱜᱼᱟ᱾ ᱱᱚᱜᱼᱚᱭ᱾ ᱟᱨ ᱢᱮᱠᱟᱯ ᱠᱷᱟᱡ ᱫᱚ ᱱᱚᱸᱰᱮ ᱱᱚᱜᱼᱚ ᱱᱚᱝᱠᱟ ᱠᱚ ᱞᱟᱜᱟᱣᱟ᱾ ᱱᱚᱜᱼᱚᱭ᱾ ᱱᱚᱜᱼᱚ ᱱᱚᱝᱠᱟ᱾ ᱚᱱᱟ ᱫᱚ ᱦᱤᱡᱩᱜᱼᱟ ᱡᱚᱢᱟᱜ᱾ ᱟᱫᱚ ᱤᱧ ᱦᱚᱸ ᱡᱚᱢᱟᱜ ᱥᱟᱞᱟᱜ ᱜᱤᱧ ᱵᱩᱠᱤᱝ ᱠᱟᱜᱼᱟ ᱦᱟᱸᱜ, ᱟᱫᱚ ᱛᱤᱱ ᱨᱮᱠᱚ ᱟᱹᱜᱩᱭᱮᱫᱟ ᱚᱱᱟ ᱜᱮ ᱵᱟᱹᱧ ᱵᱩᱡᱷᱟᱹᱣ ᱠᱟᱜᱼᱟ ᱦᱟᱸᱜ᱾ ᱪᱮᱫᱟᱜ ᱡᱮ ᱮᱴᱟᱜ ᱴᱨᱮᱱ ᱢᱟᱧ ᱵᱩᱠ ᱵᱟᱲᱟ ᱠᱟᱜᱼᱟ, ᱛᱚ ᱚᱱᱟ ᱫᱚ ᱴᱟᱭᱤᱢ ᱵᱟᱭ ᱴᱟᱭᱤᱢ ᱦᱤᱡᱩᱜᱼᱟ᱾ ᱯᱮᱥᱮᱧᱡᱟᱨ ᱠᱚ ᱫᱮᱡ ᱞᱮᱠᱷᱟᱡ ᱜᱮ ᱥᱮᱱᱮᱠ ᱠᱚ ᱟᱹᱜᱩᱭᱟ᱾ ᱛᱚ ᱱᱤᱭᱟᱹ ᱵᱟᱨ ᱧᱮᱞᱚᱜ ᱠᱟᱱᱟ ᱟᱹᱜᱩ ᱫᱚ ᱥᱮ ᱠᱚ ᱟᱹᱜᱩᱭᱮᱫᱟ ᱦᱮᱸ᱾ ᱤᱧ ᱵᱩᱠ ᱞᱮᱫᱟ ᱛᱮ ᱢᱤᱞ ᱤᱱᱠᱞᱩᱰ, ᱛᱟᱨᱯᱚᱨ ᱪᱮᱫ ᱠᱚ ᱟᱹᱜᱩ ᱠᱟᱜᱼᱟ, ᱧᱮᱞᱚᱜ ᱠᱟᱱ ᱜᱮᱭᱟ ᱦᱟᱸᱜ, ᱴᱷᱤᱠ ᱜᱮᱭᱟ᱾ ᱛᱚ ᱴᱟᱭᱤᱢ ᱦᱚᱸ ᱟᱹᱣᱨᱤᱭᱟᱜᱼᱟ, ᱛᱚ 1 ᱜᱷᱚᱱᱴᱟ ᱞᱮᱠᱟ ᱢᱮᱱᱟᱜᱼᱟ, 1 ᱜᱷᱚᱱᱴᱟ ᱢᱟᱱᱮ 375 ᱜᱷᱚᱱᱴᱟ ᱞᱮᱠᱟ ᱢᱮᱱᱟᱜᱼᱟ ᱴᱟᱭᱤᱢ᱾ ᱛᱚ ᱧᱮᱞ ᱞᱮᱜᱮ ᱵᱚᱱ, ᱴᱷᱤᱠ ᱜᱮᱭᱟ᱾ ᱟᱨᱦᱚᱸ ᱪᱟᱞᱟᱜ ᱨᱮᱭᱟᱜ ᱪᱮᱫ ᱞᱮᱠᱟ ᱥᱯᱤᱰ ᱮ ᱫᱟᱹᱲᱟ, ᱥᱩᱯᱟᱨ ᱯᱷᱟᱥᱴ ᱠᱚ ᱞᱟᱹᱭᱟ᱾ ᱵᱟᱹᱧ ᱫᱮᱡ ᱠᱟᱱᱟ, ᱞᱟᱭᱤᱯᱷ ᱨᱮ ᱯᱮᱦᱞᱤ ᱵᱟᱨ ᱫᱮᱡ ᱠᱟᱱᱟ, ᱤᱧ ᱵᱟᱱᱟ ᱦᱚᱲ ᱞᱮ ᱫᱮᱡ ᱠᱟᱱᱟ ᱯᱮᱦᱞᱤ ᱵᱟᱨ ᱜᱮ᱾ ᱟᱨ ᱛᱚ ᱧᱮᱞ ᱵᱮᱱ ᱚᱱᱠᱟ᱾ ᱢᱟ ᱛᱚᱵᱮ ᱴᱟᱴᱟ ᱵᱟᱭ ᱵᱟᱭ ᱢᱟᱱᱰᱤ᱾ ᱛᱚ ᱜᱟᱛᱮ ᱠᱚ, ᱱᱤᱛᱚᱜ ᱪᱟᱞᱟᱜ ᱮᱦᱚᱵ ᱮᱱᱟ᱾ ᱯᱷᱩᱞ ᱥᱯᱤᱰ, ᱟᱹᱰᱤ ᱯᱷᱩᱞ ᱫᱚ ᱵᱟᱝ, 50% ᱥᱯᱤᱰ ᱛᱮ ᱤᱫᱤᱭᱮᱫᱟ᱾ ᱮᱱᱦᱚᱸ ᱢᱚᱦᱰᱟᱣ ᱠᱟᱱᱟ ᱱᱚᱜᱼᱚᱭ᱾ ᱟᱨ ᱯᱨᱚᱛᱷᱚᱢ ᱨᱮ ᱱᱚᱜᱼᱚᱭ ᱫᱟᱜ ᱠᱚ ᱟᱹᱜᱩ ᱠᱮᱫᱟ, ᱫᱟᱜ ᱯᱚᱨᱮ ᱪᱮᱫ ᱠᱚ ᱟᱹᱜᱩ ᱠᱮᱫᱟ, ᱴᱷᱤᱠ ᱜᱮᱭᱟ? ᱛᱚ ᱴᱷᱤᱠ ᱜᱮᱭᱟ, ᱧᱮᱞ ᱞᱮᱜᱮ ᱵᱚᱱ ᱟᱨ ᱪᱮᱫ ᱠᱚ ᱟᱹᱜᱩ ᱠᱮᱫᱟ᱾ ᱱᱚᱜᱼᱚᱭ ᱫᱟᱜ ᱠᱟᱱᱟ, ᱢᱚᱡᱽ ᱜᱮ ᱮᱢ ᱠᱟᱱᱟ, ᱢᱚᱡᱽ ᱜᱮ ᱯᱤᱭᱳᱨ ᱥᱟᱯᱷᱟ ᱜᱮᱭᱟ᱾ ᱟᱨ ᱱᱚᱜᱼᱚᱭ ᱪᱟᱞᱟᱜ ᱠᱟᱱᱟ ᱜᱟᱹᱰᱤ ᱫᱚ᱾ ᱟᱹᱰᱤ ᱵᱟᱛᱨᱟᱣ, ᱪᱤᱠᱟᱹᱛᱮ ᱟᱹᱰᱤ ᱵᱟᱛᱨᱟᱣ ᱢᱮᱱ ᱜᱮᱭᱟ, ᱤᱭᱟᱹ, ᱛᱤᱱ ᱡᱚᱠᱷᱮᱡ ᱪᱮᱫ ᱠᱚ ᱮᱢᱚᱜᱼᱟ, ᱪᱮᱫ ᱠᱚ ᱧᱟᱢᱟ, ᱟᱨ ᱪᱮᱫ ᱮᱢ ᱦᱩᱭᱩᱜᱼᱟ, ᱡᱚᱛᱚ ᱨᱮ ᱮᱱᱟᱣᱩᱱᱥᱢᱮᱱᱴ ᱠᱚ ᱮᱢᱚᱜ ᱠᱟᱱᱟ ᱱᱚᱰᱮ᱾ ᱟᱨ ᱱᱟᱣᱟ ᱦᱚᱲ ᱫᱚ ᱵᱟᱢ ᱟᱫᱚᱜᱼᱟ᱾ ᱟᱨ ᱡᱚᱢ ᱧᱩ ᱚᱱᱠᱟ ᱜᱮ, ᱱᱚᱜᱼᱚᱭ ᱫᱟᱜ ᱠᱚ ᱮᱢ ᱮᱱᱟ, ᱫᱟᱜ ᱮᱢ ᱞᱟᱦᱟ ᱨᱮᱠᱚ ᱨᱚᱲ ᱠᱮᱫᱟ, ᱫᱟᱜ ᱧᱟᱢᱚᱜᱼᱟ ᱢᱮᱱᱛᱮ᱾ ᱟᱨ ᱚᱱᱟ ᱯᱚᱨᱮ ᱪᱮᱫ ᱧᱟᱢᱚᱜᱼᱟ, ᱚᱱᱟ ᱦᱚᱸ ᱞᱟᱦᱟ ᱨᱮᱠᱚ ᱨᱚᱲ ᱠᱮᱫᱟ᱾ ᱴᱷᱤᱠ ᱜᱮᱭᱟ, ᱟᱨ ᱪᱮᱫ ᱧᱟᱢᱚᱜ ᱠᱟᱱᱟ ᱧᱮᱞ ᱟᱵᱚᱱ, ᱦᱮᱸ᱾ ᱟᱨ ᱴᱨᱮᱱ ᱨᱮᱭᱟᱜ ᱥᱯᱤᱰ ᱦᱚᱸ ᱴᱷᱤᱠ ᱜᱮᱭᱟ, ᱚᱱᱠᱟ ᱦᱟᱸᱜ᱾ ᱛᱚ ᱜᱟᱛᱮ ᱠᱚ, ᱱᱚᱜᱼᱚ ᱱᱤᱭᱟᱹ ᱠᱚ ᱮᱢ ᱞᱮᱱᱟ, ᱡᱚᱢ ᱠᱮᱫᱟᱞᱤᱧ᱾ ᱱᱚᱜᱼᱚ ᱱᱤᱭᱟᱹ ᱦᱟᱱᱮ ᱦᱟᱱᱟ ᱴᱟᱭᱤᱢ ᱵᱟᱭ ᱴᱟᱭᱤᱢ ᱨᱮ ᱯᱟᱪᱮ ᱪᱟᱞᱟᱣ ᱠᱟᱛᱮ ᱯᱟᱪᱮ 10 ᱢᱤᱱᱤᱴ ᱯᱚᱨᱮ ᱱᱤᱭᱟᱹ ᱠᱚ ᱮᱢ ᱠᱟᱱᱟ᱾ ᱜᱟᱹᱰᱤ ᱨᱟᱲᱟᱣ ᱩᱰᱩᱠ ᱠᱟᱛᱮ ᱱᱚᱜᱼᱚ ᱱᱤᱭᱟᱹ ᱠᱚ ᱮᱢ ᱠᱟᱱᱟ, ᱟᱨᱦᱚᱸ ᱱᱚᱜᱼᱚ ᱱᱤᱭᱟᱹ ᱠᱚ ᱮᱢ ᱠᱟᱱᱟ᱾ ᱱᱚᱜᱼᱚ ᱱᱤᱭᱟᱹ᱾ ᱛᱚᱵᱮ ᱱᱤᱭᱟᱹᱧ ᱡᱚᱢ ᱵᱟᱲᱟ ᱠᱟᱜ ᱞᱮᱜᱮ᱾ ᱢᱟ ᱛᱚᱵᱮ ᱱᱤᱭᱟᱹ ᱠᱚ ᱞᱤᱧ ᱡᱚᱢ ᱵᱟᱲᱟ ᱠᱟᱜ ᱞᱮᱜᱮ, ᱛᱟᱨᱯᱚᱨ ᱛᱤᱱᱟᱹᱜ ᱛᱤᱭᱳᱜᱚᱜ ᱠᱟᱱᱟ ᱦᱟᱸᱜ ᱧᱮᱞ ᱞᱮᱜᱮ ᱵᱚᱱ, ᱴᱷᱤᱠ ᱜᱮᱭᱟ? ᱫᱮᱠᱷᱟᱣ ᱢᱟᱭ ᱫᱮᱠᱷᱟᱣ ᱟᱠᱟᱫ 1.5 ᱜᱷᱚᱱᱴᱟ, ᱴᱷᱤᱠ ᱜᱮᱭᱟ, ᱧᱮᱞ ᱞᱮᱜᱮ, ᱡᱚᱢ ᱞᱮᱜᱮ ᱛᱟᱨᱯᱚᱨ᱾ ᱞᱟᱜᱟᱜ ᱠᱟᱱᱟ ᱵᱟᱝ? ᱛᱚ ᱜᱟᱛᱮ ᱠᱚ, ᱛᱷᱚᱲᱟ ᱜᱟᱱ ᱠᱚ ᱟᱥᱛᱮ ᱟᱠᱟᱫᱼᱟ ᱛᱟᱞᱟᱨᱮ᱾ ᱯᱟᱛᱟ ᱱᱟᱦᱤ ᱪᱮᱫ ᱵᱟᱝ ᱪᱤᱠᱟᱹᱣ ᱠᱟᱱᱟ ᱦᱟᱸᱜ, ᱪᱤᱠᱟᱹ ᱫᱚ ᱵᱟᱝ ᱪᱤᱠᱟᱹᱣ ᱠᱟᱱᱟ, ᱤᱧᱟᱹᱜ ᱟᱱᱫᱟᱡᱽ ᱠᱨᱚᱥᱤᱝ ᱦᱩᱭ ᱫᱟᱲᱮᱭᱟᱜᱼᱟ᱾ ᱛᱚ ᱛᱷᱚᱲᱟ ᱜᱟᱱ ᱠᱚ ᱟᱥᱛᱮ ᱟᱠᱟᱫᱼᱟ ᱱᱚᱰᱮ, ᱵᱟᱠᱷᱟᱡ ᱦᱟᱸᱰᱮ ᱠᱷᱚᱡ ᱫᱚ ᱱᱤᱡᱟᱢᱩᱫᱫᱤᱱ ᱠᱷᱚᱡ ᱫᱚ ᱟᱹᱰᱤ ᱨᱟᱱᱤᱝ ᱟᱹᱜᱩ ᱠᱮᱫᱟ᱾ ᱛᱷᱚᱲᱟ ᱜᱟᱱ ᱠᱚ ᱟᱥᱛᱮ ᱟᱠᱟᱫᱼᱟ ᱟᱨ ᱟᱥᱛᱤᱠᱟᱱ ᱥᱟᱶᱛᱮ ᱪᱟ ᱠᱚᱞᱮ ᱧᱩ ᱵᱟᱲᱟ ᱠᱮᱫᱟ ᱟᱨ ᱦᱩᱫᱩᱢ ᱫᱟᱜ ᱠᱚ ᱮᱢ ᱵᱟᱲᱟᱭᱮᱱᱟ᱾ ᱴᱷᱤᱠ ᱜᱮᱭᱟ, ᱧᱮᱞᱚᱜ ᱠᱟᱱ ᱜᱮᱭᱟ ᱛᱤᱱ ᱨᱮᱵᱚᱱ ᱛᱤᱭᱳᱜ ᱮᱫᱟ, ᱴᱷᱤᱠ ᱜᱮᱭᱟ᱾ ᱛᱚ ᱱᱤᱛᱚᱜ ᱞᱮ ᱛᱤᱭᱳᱜ ᱠᱮᱫᱟ ᱟᱞᱮ ᱢᱟᱛᱷᱩᱨᱟ, ᱢᱟᱛᱷᱩᱨᱟ ᱨᱳᱰ᱾ 1 ᱜᱷᱚᱱᱴᱟ ᱦᱩᱭᱱᱟ, 1 ᱜᱷᱚᱱᱴᱟ ᱯᱚᱨᱮ ᱚᱸᱰᱮ ᱢᱟᱛᱷᱩᱨᱟ ᱨᱳᱰ ᱞᱮ ᱛᱤᱭᱳᱜ ᱠᱮᱫᱟ᱾ ᱟᱨ ᱟᱫᱷᱟ ᱜᱷᱚᱱᱴᱟ ᱟᱞᱮᱭᱟᱜ ᱴᱨᱮᱵᱮᱞ ᱢᱮᱱᱟᱜᱼᱟ᱾ ᱛᱚ ᱧᱮᱞ ᱟᱵᱚᱱ ᱛᱤᱱᱟᱹᱜ ᱵᱚᱱ ᱛᱤᱭᱳᱜᱟ, ᱴᱷᱤᱠ ᱜᱮᱭᱟ᱾ ᱚᱸᱰᱮ हटो, हटो। Please, sir. ᱴᱷᱤᱠ ᱦᱮ᱾ ᱛᱚ ᱜᱟᱛᱮ ᱠᱚ, ᱱᱤᱛᱚᱜ ᱛᱤᱭᱳᱜ ᱠᱮᱫᱟᱞᱤᱧ ᱟᱜᱽᱨᱟ ᱠᱮᱱᱴ᱾ ᱱᱤᱛᱚᱜ ᱧᱮᱞᱚᱜ ᱠᱟᱱᱟ, ᱵᱚᱱ ᱪᱟᱞᱟᱜ ᱠᱟᱱᱟ ᱦᱟᱸᱜ᱾ 1 ᱜᱷᱚᱱᱴᱟ ᱟᱫᱷᱟ ᱯᱟᱣᱱᱟ ᱱᱚᱜᱼᱚ ᱱᱤᱭᱟᱹ ᱵᱚᱱᱫᱮ ᱵᱷᱟᱨᱚᱛ ᱨᱮ᱾ ᱛᱚ ᱫᱤᱞᱞᱤ ᱠᱷᱚᱡ ᱟᱜᱽᱨᱟ ᱠᱮᱱᱴ ᱨᱮ 1 ᱜᱷᱚᱱᱴᱟ ᱟᱫᱷᱟ ᱵᱚᱱ ᱛᱤᱭᱳᱜ ᱠᱮᱫᱟ᱾ ᱴᱷᱤᱠ ᱜᱮᱭᱟ, ᱱᱤᱛᱚᱜ ᱟᱨᱦᱚᱸ ᱧᱮᱞ ᱦᱩᱭᱩᱜᱼᱟ ᱪᱮᱫ ᱪᱤᱠᱟᱹ ᱦᱩᱭᱩᱜᱼᱟ, ᱴᱷᱤᱠ ᱜᱮᱭᱟ? ᱧᱮᱞ ᱦᱩᱭᱩᱜᱼᱟ᱾ ᱯᱟᱵᱽᱞᱤᱠ᱾ ᱛᱚ ᱦᱮᱞᱳ ᱜᱟᱛᱮ ᱠᱚ, ᱱᱤᱛᱚᱜ ᱟᱜᱽᱨᱟ ᱠᱮᱱᱴ ᱞᱤᱧ ᱩᱰᱩᱠ ᱮᱱᱟ᱾ ᱟᱜᱽᱨᱟ ᱠᱮᱱᱴ ᱩᱰᱩᱠ ᱠᱟᱛᱮ ᱱᱤᱛᱚᱜ ᱞᱤᱧ ᱪᱟᱞᱟᱜ ᱠᱟᱱᱟ ᱛᱟᱡᱽ ᱢᱚᱦᱚᱞ ᱥᱮᱫ᱾ ᱟᱨ ᱚᱱᱛᱮ ᱨᱮᱜᱮ ᱪᱮᱫ ᱪᱤᱠᱟᱹᱜᱼᱟ ᱵᱟᱝ ᱪᱤᱠᱟᱹᱜᱼᱟ, ᱧᱮᱞ ᱦᱩᱭᱩᱜᱼᱟ᱾ ᱦᱟᱸᱰᱮ ᱫᱤᱞᱞᱤ ᱠᱷᱚᱱ ᱱᱚᱰᱮ ᱟᱜᱽᱨᱟ ᱥᱴᱮᱥᱚᱱ ᱫᱷᱟᱹᱵᱤᱡ ᱫᱚᱞᱮ 1-1.5 ᱜᱷᱚᱱᱴᱟ ᱞᱮ ᱛᱤᱭᱳᱜ ᱠᱮᱫᱟ ᱵᱚᱱᱫᱮ ᱵᱷᱟᱨᱚᱛ ᱮᱠᱥᱯᱨᱮᱥ ᱛᱮ᱾ ᱛᱚ ᱢᱚᱡᱽ ᱜᱮ ᱦᱩᱭᱱᱟ᱾ ᱴᱷᱤᱠ ᱜᱮᱭᱟ, ᱛᱚᱵᱮ ᱱᱤᱛᱚᱜ ᱢᱤᱫᱴᱮᱡ ᱚᱴᱳ ᱛᱤᱧ ᱥᱟᱵ ᱠᱟᱜᱼᱟ ᱞᱤᱧ, ᱟᱨ ᱱᱤᱭᱟᱹ ᱚᱴᱳ ᱛᱮᱞᱤᱧ ᱪᱟᱞᱟᱜ ᱠᱟᱱᱟ ᱛᱟᱡᱽ ᱢᱟᱦᱟᱞ ᱱᱟᱠᱷᱟ᱾ ᱛᱚ ᱚᱱᱛᱮ ᱨᱮᱜᱮ ᱛᱟᱦᱮᱱ ᱦᱩᱭᱩᱜᱼᱟ ᱦᱟᱸᱜ, ᱴᱷᱤᱠ ᱜᱮᱭᱟ? ᱛᱚ ᱧᱮᱞ ᱞᱟᱹᱜᱤᱫ ᱦᱟᱸᱜ᱾ ᱱᱚᱝᱠᱟ ᱪᱟᱞᱟᱜ ᱦᱩᱭᱩᱜ ᱠᱟᱱᱟ ᱦᱟᱸᱜ᱾ ᱱᱤᱭᱟᱹ ᱫᱚ ᱛᱟᱡᱽ ᱢᱟᱦᱟᱞ, ᱟᱜᱽᱨᱟ ᱠᱮᱱᱴ ᱨᱮᱭᱟᱜ ᱠᱟᱱᱟ᱾ ᱟᱨ ᱚᱱᱛᱮ ᱫᱚ ᱛᱟᱡᱽ ᱢᱟᱦᱟᱞ ᱪᱟᱞᱟᱜ ᱰᱟᱦᱟᱨ, ᱱᱚᱝᱠᱟ ᱱᱚᱝᱠᱟᱛᱮ ᱦᱟᱱᱛᱮ ᱦᱤᱡᱩᱜ ᱨᱮᱭᱟᱜ, ᱚᱸᱰᱮ ᱪᱟᱞᱟᱜ ᱨᱮᱭᱟᱜ ᱠᱟᱱᱟ᱾ ᱟᱨ ᱛᱚ ᱦᱮᱞᱳ ᱜᱟᱛᱮ ᱠᱚ, ᱱᱤᱛᱚᱜ ᱯᱷᱟᱭᱱᱟᱞᱤ ᱟᱹᱞᱤᱧ ᱢᱤᱫᱴᱮᱡ ᱦᱳᱴᱮᱞ ᱨᱮ ᱢᱮᱱᱟᱜ ᱞᱤᱧᱟ ᱟᱨ ᱚᱱᱟ ᱦᱳᱴᱮᱞ ᱨᱮ ᱢᱤᱫᱴᱮᱡ ᱨᱩᱢ ᱞᱤᱧ ᱦᱟᱛᱟᱣ ᱠᱮᱫᱟ᱾ ᱛᱚ ᱚᱱᱟ ᱨᱩᱢ ᱨᱮᱜᱮ ᱱᱤᱛᱚᱜ ᱢᱮᱱᱟᱜ ᱞᱤᱧᱟ, ᱱᱚᱸᱰᱮ ᱜᱮ ᱢᱤᱫ ᱫᱤᱱ ᱥᱴᱮ ᱛᱟᱦᱮᱱ ᱦᱩᱭᱩᱜᱼᱟ᱾ ᱟᱨ ᱚᱱᱟ ᱯᱚᱨᱮ ᱦᱟᱸᱜ ᱮᱴᱟᱜ ᱞᱤᱧ ᱪᱟᱞᱟᱜᱼᱟ᱾ ᱜᱟᱯᱟ ᱫᱚ ᱦᱟᱸᱜ ᱞᱤᱧ ᱪᱟᱞᱟᱜᱼᱟ ᱛᱟᱡᱽ ᱢᱮᱦᱮᱞ, ᱛᱟᱡᱽ ᱢᱮᱦᱮᱞ ᱧᱮᱞ, ᱢᱮᱱᱟ ᱟᱜᱽᱨᱟ ᱨᱮ᱾ ᱟᱫᱚ ᱴᱷᱤᱠ ᱜᱮᱭᱟ, ᱛᱤᱱ ᱦᱚᱲ ᱞᱤᱧ ᱛᱟᱦᱮᱸᱭᱮᱱᱟ᱾ ᱛᱚ ᱢᱤᱫᱴᱮᱡ ᱯᱨᱚᱵᱞᱮᱢ ᱱᱤᱭᱟᱹ ᱦᱩᱭᱱᱟ ᱡᱮ ᱵᱚᱞᱮ ᱟᱜᱽᱨᱟ ᱞᱤᱧ ᱦᱮᱡ ᱮᱱᱟ ᱦᱟᱸᱰᱮ ᱤᱭᱟᱹ ᱠᱷᱚᱡ, ᱫᱤᱞᱞᱤ ᱠᱷᱚᱡ ᱟᱜᱽᱨᱟ᱾ ᱛᱚ ᱚᱸᱰᱮ ᱠᱷᱚᱡ ᱫᱚ ᱢᱚᱡᱽ ᱜᱮᱞᱤᱧ ᱦᱮᱡ ᱮᱱᱟ ᱵᱚᱱᱫᱮ ᱵᱷᱟᱨᱚᱛ ᱮᱠᱥᱯᱨᱮᱥ ᱛᱮ, ᱥᱩᱯᱟᱨ ᱯᱷᱟᱥᱴ᱾ 1.5 ᱜᱷᱚᱱᱴᱟ ᱨᱮᱞᱤᱧ ᱛᱤᱭᱳᱜ ᱠᱮᱫᱟ᱾ ᱛᱚ ᱚᱸᱰᱮ ᱠᱷᱚᱱ ᱱᱚᱸᱰᱮ ᱞᱤᱧ ᱦᱮᱡ ᱮᱱᱟ, ᱛᱚ ᱚᱸᱰᱮ ᱢᱤᱫᱴᱮᱡ ᱚᱴᱳ ᱞᱤᱧ ᱵᱩᱠ ᱠᱮᱫᱟ᱾ ᱛᱚ ᱚᱴᱳ ᱠᱟᱛᱮ ᱟᱹᱞᱤᱧ ᱦᱳᱴᱮᱞ ᱞᱤᱧ ᱦᱤᱡᱩᱜᱼᱟ᱾ ᱥᱟᱞᱟ ᱱᱩᱱᱟᱹᱜ ᱡᱷᱟᱢᱮᱞᱟ ᱦᱩᱭᱱᱟ, ᱵᱚᱞᱮ ᱱᱩᱱᱟᱹᱜ ᱡᱷᱟᱢᱮᱞᱟ ᱦᱩᱭᱱᱟ ᱡᱮ ᱢᱚᱱ ᱜᱮ ᱟᱹᱲᱤᱥ ᱪᱟᱵᱟᱭᱮᱱᱟ᱾ ᱤᱱᱟᱹᱜ ᱱᱚᱝᱠᱟᱧ ᱠᱩᱨᱩᱢᱩᱴᱩ ᱞᱮᱫᱟ ᱡᱮ ᱵᱚᱞᱮ ᱠᱚᱢᱯᱞᱮᱱ ᱞᱮᱠᱟ, ᱯᱩᱞᱤᱥ ᱴᱷᱮᱱ ᱠᱚᱢᱯᱞᱮᱱ ᱞᱮᱠᱟᱧ ᱠᱩᱨᱩᱢᱩᱴᱩ ᱞᱮᱫᱟ᱾ ᱟᱫᱚ ᱚᱱᱟ ᱚᱴᱳ ᱨᱮ ᱵᱟᱨ ᱦᱚᱲ ᱠᱤᱱ ᱛᱟᱦᱮᱸ ᱠᱟᱱᱟ, ᱛᱚ ᱩᱱᱠᱤᱱ ᱟᱹᱰᱤ ᱡᱳᱨ ᱡᱚᱵᱚᱥᱛᱤ ᱡᱮ ᱦᱟᱱᱟ ᱱᱟᱣᱟ ᱱᱤᱭᱟᱹ ᱦᱟᱱᱟ ᱦᱮᱱ ᱛᱮᱱ ᱦᱟᱹᱵᱤ ᱡᱟᱹᱵᱤ, ᱟᱨ ᱯᱚᱭᱥᱟ ᱦᱚᱸ ᱮᱠᱥᱴᱨᱟ ᱠᱤᱱ ᱠᱷᱚᱡᱚᱜ ᱠᱟᱱᱟ᱾ ᱛᱚ 50 ᱴᱟᱠᱟ ᱡᱟᱭᱜᱟ ᱨᱮ 100 ᱴᱟᱠᱟ ᱥᱮ 150 ᱴᱟᱠᱟ ᱠᱤᱱ ᱠᱷᱚᱡᱚᱜ ᱠᱟᱱᱟ᱾ ᱛᱚ ᱚᱱᱟ ᱠᱚ ᱤᱫᱤ ᱠᱟᱛᱮ ᱟᱹᱰᱤ ᱯᱨᱚᱵᱞᱮᱢ, ᱮᱱᱦᱚᱸ ᱯᱤᱪᱷᱟᱹ ᱵᱟᱹᱠᱤᱱ ᱚᱪᱚᱜ ᱠᱟᱱ ᱛᱟᱦᱮᱸ ᱛᱮ, ᱢᱟᱱᱮ ᱟᱹᱞᱤᱧ ᱛᱟᱭᱚᱢ ᱨᱮᱠᱤᱱ ᱛᱟᱦᱮᱸ ᱠᱟᱱᱟ ᱩᱱᱠᱤᱱ᱾ ᱱᱚᱝᱠᱟ ᱛᱟᱭᱚᱢ ᱢᱟᱱᱮ ᱱᱤᱱᱟᱹᱜ ᱫᱮᱱ, ᱦᱟᱹᱱᱟᱹᱜ ᱫᱮᱱ, ᱦᱟᱸᱰᱮ ᱫᱮᱱ, ᱦᱟᱸᱰᱮ ᱫᱮᱞᱟ, ᱦᱟᱸᱰᱮ ᱫᱮᱞᱟ, ᱱᱚᱸᱰᱮ ᱫᱮᱞᱟ, ᱤᱱᱠᱟ ᱤᱱᱠᱟᱛᱮ ᱢᱚᱱᱮ ᱵᱟᱹᱲᱤᱡ ᱪᱟᱵᱟᱭᱮᱱᱟ᱾ ᱛᱚ ᱚᱸᱰᱮ ᱜᱮ ᱤᱧ ᱠᱩᱨᱩᱢᱩᱴᱩ ᱠᱮᱫᱟ, ᱚᱱᱟ ᱥᱩᱨ ᱧᱚᱜ ᱨᱮᱜᱮ ᱢᱤᱫᱴᱮᱡ ᱯᱩᱞᱤᱥ ᱥᱴᱮᱥᱚᱱ ᱛᱟᱦᱮᱸ ᱠᱟᱱᱟ, ᱛᱚ ᱚᱸᱰᱮ ᱜᱮᱞᱤᱧ ᱪᱟᱞᱟᱣ ᱮᱱᱟ᱾ ᱪᱟᱞᱟᱣ ᱫᱚ ᱵᱟᱝ, ᱠᱚᱢᱯᱞᱮᱱ ᱞᱟᱹᱜᱤᱫ ᱜᱤᱧ ᱪᱟᱞᱟᱣ ᱞᱮᱱᱟ, ᱪᱮᱫᱟᱜ ᱡᱮ ᱴᱚᱨᱪᱟᱨ ᱦᱩᱭᱩᱜ ᱠᱟᱱ ᱛᱟᱦᱮᱱᱟ᱾ ᱩᱱᱠᱤᱱ ᱚᱴᱳ ᱟᱹᱞᱤᱧ ᱟᱹᱰᱤ ᱠᱟᱡᱟᱠ ᱠᱤᱱ ᱴᱚᱨᱪᱟᱨ ᱞᱤᱧ ᱛᱟᱦᱮᱱᱟ᱾ ᱛᱚ ᱚᱱᱟ ᱯᱚᱨᱮ ᱚᱴᱳ ᱵᱟᱞᱟ ᱢᱮᱛᱟᱜ ᱠᱤᱱᱟᱹᱧ ᱡᱮ ᱵᱚᱞᱮ ᱪᱟᱞᱟᱜ ᱵᱮᱱ, ᱟᱨ ᱵᱟᱠᱷᱟᱡ ᱫᱚ ᱡᱟᱦᱟᱱᱟᱜ ᱯᱨᱚᱵᱞᱮᱢ ᱢᱟᱱᱮ ᱦᱩᱭᱩᱜᱼᱟ᱾ ᱟᱫᱚ ᱤᱱᱠᱟ ᱛᱮᱜᱮ ᱮᱴᱟᱜ ᱚᱴᱳ ᱵᱟᱞᱟᱭ ᱦᱮᱡ ᱮᱱᱟ, ᱟᱫᱚ ᱩᱱᱤᱜᱮ ᱟᱹᱰᱤ ᱟᱭᱢᱟ ᱥᱟᱨᱦᱟᱣ, ᱩᱱᱤ ᱦᱮᱡ ᱮᱱᱟᱭ, ᱛᱚ ᱩᱱᱤ ᱦᱚᱸ ᱵᱩᱡᱷᱟᱹᱣ ᱵᱟᱲᱟ ᱠᱟᱱᱟᱭ᱾ ᱚᱸᱰᱮ ᱛᱷᱚᱲᱟ ᱢᱚᱱ ᱟᱥᱠᱮᱛ ᱮᱱᱟ ᱟᱜᱽᱨᱟ ᱨᱮ ᱦᱮᱡ ᱠᱟᱛᱮ᱾ ᱟᱨ ᱵᱟᱫ ᱵᱟᱹᱠᱤ ᱫᱚᱥᱟᱨ ᱚᱠᱚᱭ ᱚᱴᱳ ᱵᱟᱞᱟ ᱞᱮ ᱧᱟᱢ ᱞᱮᱫᱮ, ᱩᱱᱤ ᱫᱚ ᱟᱹᱰᱤ ᱢᱚᱡᱽ ᱵᱮᱵᱚᱦᱟᱨ ᱛᱟᱭ ᱟᱨ ᱟᱹᱰᱤ ᱱᱟᱯᱟᱭ᱾ ᱱᱚᱜᱼᱚᱭ ᱟᱹᱞᱤᱧᱟᱜ ᱦᱳᱴᱮᱞ ᱫᱷᱟᱹᱵᱤᱡ ᱟᱹᱜᱩ ᱠᱮᱫ ᱞᱤᱧᱟᱹ, ᱯᱞᱟᱥ ᱜᱟᱯᱟ ᱦᱚᱸ ᱯᱟᱥᱮᱡ ᱦᱤᱡᱩᱜᱼᱟ ᱥᱮ ᱚᱠᱟ ᱞᱮᱠᱟ ᱦᱟᱸᱜ᱾ ᱛᱚ ᱩᱱᱤ ᱫᱚ ᱢᱚᱡᱽ ᱜᱮᱞᱤᱧ ᱟᱹᱭᱠᱟᱹᱣ ᱠᱮᱫᱮᱭᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ ᱦᱟᱸᱜ᱾ ᱦᱟᱸᱰᱮ ᱫᱤᱞᱞᱤ ᱠᱷᱚᱡ ᱟᱜᱽᱨᱟ ᱫᱚ ᱢᱚᱡᱽ ᱜᱮᱞᱤᱧ ᱦᱮᱡ ᱮᱱᱟ᱾ ᱟᱜᱽᱨᱟ ᱨᱮᱜᱮ ᱛᱷᱚᱲᱟ ᱜᱟᱱ ᱯᱨᱚᱵᱞᱮᱢ, ᱡᱷᱟᱢᱮᱞᱟ, ᱢᱚᱱ ᱠᱚ ᱛᱷᱚᱲᱟ ᱟᱹᱲᱤᱥ ᱧᱚᱜ ᱟᱹᱭᱠᱟᱹᱣ ᱮᱱᱟ, ᱚᱱᱟ ᱦᱚᱸ ᱚᱴᱳ ᱱᱤᱭᱮᱛᱮ, ᱚᱴᱳ ᱵᱟᱞᱟ ᱛᱮ᱾ ᱚᱱᱟᱛᱮ ᱛᱷᱚᱲᱟ ᱜᱟᱱ ᱟᱥᱠᱮᱛ᱾ ᱟᱨ ᱥᱮᱠᱮᱱᱰ ᱴᱟᱭᱤᱢ ᱢᱤᱫᱴᱮᱡ ᱚᱴᱳ ᱵᱟᱞᱟᱭ ᱧᱟᱢ ᱮᱱᱟ, ᱩᱱᱤ ᱫᱚ ᱟᱹᱰᱤ ᱵᱟᱛᱨᱟᱣ ᱜᱮ ᱵᱮᱵᱚᱦᱟᱨ ᱠᱮᱫᱟ᱾ ᱟᱨ ᱱᱤᱛᱚᱜ ᱫᱚ ᱯᱷᱟᱭᱱᱟᱞᱤ ᱟᱹᱞᱤᱧ ᱦᱳᱴᱮᱞ ᱨᱮ ᱢᱮᱱᱟᱜ ᱞᱤᱧᱟᱹ᱾ ᱟᱨ ᱜᱟᱯᱟ ᱫᱚᱞᱤᱧ ᱪᱟᱞᱟᱜᱼᱟ ᱦᱟᱸᱜ ᱱᱚᱸᱰᱮ ᱠᱷᱚᱡ ᱛᱟᱡᱽᱢᱮᱦᱮᱞ ᱧᱮᱞ᱾ ᱤᱱᱰᱤᱭᱟ ᱨᱮᱭᱟᱜ ᱯᱷᱟᱨᱥᱴ, ᱪᱮᱫ ᱠᱚ ᱢᱮᱛᱟᱜᱼᱟ, ᱯᱤᱭᱟᱨ ᱠᱟ ᱱᱤᱥᱟᱱᱤ ᱠᱚ ᱢᱮᱱᱟ, ᱥᱟᱦᱟᱡᱟᱦᱟᱱ ᱮ ᱛᱟᱦᱮᱸ ᱠᱟᱱᱟ, ᱩᱱᱤ ᱨᱮᱱ ᱵᱩᱰᱷᱤ, ᱩᱱᱤ ᱨᱮᱱ ᱚᱲᱟᱜ ᱦᱚᱲ ᱵᱟᱹᱲᱤᱡ ᱮᱱ, ᱚᱱᱟ ᱪᱮᱛᱟᱱ ᱨᱮᱠᱚ ᱵᱮᱱᱟᱣ ᱟᱠᱟᱫᱼᱟ ᱩᱱᱤ ᱧᱩᱛᱩᱢ ᱛᱮᱜᱮ᱾ ᱛᱚ ᱚᱱᱟᱜᱮ ᱜᱟᱯᱟ ᱞᱮ ᱧᱮᱞ ᱟᱹᱜᱩᱭᱟ᱾ ᱟᱨ ᱧᱮᱞᱚᱜ ᱠᱟᱱᱟ ᱜᱟᱯᱟ ᱪᱮᱫ ᱞᱮᱠᱟ ᱠᱟᱱᱟ ᱦᱟᱸᱜ, ᱜᱟᱯᱟ ᱫᱤᱱ ᱛᱤᱭᱳᱜ ᱞᱮᱱᱜᱮ, ᱟᱸᱜᱟ ᱞᱮᱱᱜᱮ᱾ ᱟᱨ ᱱᱚᱛᱮ ᱟᱹᱰᱤ ᱟᱭᱢᱟ ᱥᱟᱨᱦᱟᱣ ᱱᱤᱭᱟᱹ ᱵᱷᱤᱰᱤᱭᱳ ᱧᱮᱞ ᱞᱟᱹᱜᱤᱫ ᱛᱮ, ᱟᱨ ᱥᱟᱵᱥᱠᱨᱟᱭᱤᱵ ᱫᱚᱦᱚ ᱠᱟᱜ ᱯᱮ ᱱᱤᱭᱟᱹ ᱪᱮᱱᱮᱞ᱾ ᱮᱢ ᱦᱤᱡᱩᱜ ᱠᱟᱱ ᱫᱤᱱ ᱨᱮ ᱢᱚᱡᱽ ᱟᱨ ᱱᱟᱭ ᱱᱟᱯᱟᱭ ᱵᱷᱤᱰᱤᱭᱳ ᱟᱹᱜᱩ ᱫᱟᱲᱮᱭᱟᱜᱼᱟ᱾ ᱟᱨ ᱢᱟ ᱛᱚᱵᱮ ᱱᱚᱰᱮ ᱫᱷᱟᱹᱵᱤᱡ ᱜᱮ, ᱟᱨ ᱜᱟᱯᱟ ᱵᱚᱱ ᱪᱟᱞᱟᱜᱼᱟ ᱛᱟᱡᱽᱢᱮᱦᱮᱞ ᱧᱮᱞ, ᱴᱷᱤᱠ ᱜᱮᱭᱟ? ᱛᱚ ᱢᱟ ᱛᱚᱵᱮ ᱡᱚᱦᱟᱨ᱾ ᱛᱚ ᱜᱟᱭᱤᱥ, ᱛᱚ ᱞᱤᱧ ᱦᱮᱡ ᱮᱱᱟ ᱨᱩᱢ ᱛᱮ᱾ ᱱᱚᱜᱼᱚ ᱱᱚᱝᱠᱟ ᱨᱩᱢ ᱯᱮ ᱧᱮᱞ ᱯᱮ, ᱚᱸᱰᱮ ᱫᱚ ᱢᱤᱫᱴᱮᱡ ᱰᱤᱡᱟᱭᱤᱱ ᱠᱚ ᱫᱚᱦᱚ ᱠᱟᱜᱼᱟ ᱟᱨ ᱢᱚᱡᱽ ᱠᱚ ᱵᱮᱱᱟᱣ ᱠᱟᱜᱼᱟ᱾ ᱵᱮᱱᱟᱣ ᱫᱚ ᱱᱚᱜᱼᱚᱭ ᱚᱸᱰᱮ ᱫᱚ ᱴᱮᱵᱚᱞ ᱢᱮᱱᱟᱜᱼᱟ, ᱴᱤᱵᱷᱤ ᱢᱮᱱᱟᱜᱼᱟ, ᱮᱞᱥᱤᱰᱤ ᱢᱮᱱᱟᱜᱼᱟ, ᱟᱨᱦᱚᱸ ᱨᱤᱥᱤᱵᱷᱟᱨ ᱠᱟᱱᱟ᱾ ᱟᱨ ᱱᱚᱸᱰᱮ ᱚᱱᱠᱟ ᱜᱮ ᱢᱤᱫᱴᱮᱡ ᱯᱷᱳᱴᱳ ᱯᱷᱨᱮᱢ ᱠᱚ ᱵᱮᱱᱟᱣ ᱠᱟᱜᱼᱟ ᱚᱸᱰᱮ, ᱟᱨ ᱚᱸᱰᱮ ᱟᱨ ᱢᱤᱫᱴᱮᱡ ᱮᱭᱟᱨ ᱠᱚᱱᱰᱤᱥᱚᱱᱟᱨ, ᱮᱥᱤ ᱢᱮᱛᱟᱜ ᱢᱮ ᱚᱱᱠᱟ᱾ ᱟᱨ ᱢᱚᱡᱽ ᱜᱮ ᱵᱮᱰ ᱠᱚᱫᱚ ᱱᱚᱜᱼᱚ ᱱᱚᱝᱠᱟ᱾ ᱟᱨ ᱢᱮᱱᱩ ᱫᱚ ᱱᱚᱜᱼᱚ ᱱᱚᱝᱠᱟ ᱦᱟᱸᱜ, ᱱᱚᱜᱼᱚ ᱱᱚᱝᱠᱟ ᱢᱮᱱᱩ ᱨᱮᱭᱟᱜ ᱫᱚ ᱧᱮᱞ ᱞᱮᱜᱟᱭ ᱫᱚ ᱦᱟᱸᱜ᱾ ᱟᱫᱚ ᱱᱚᱸᱰᱮ ᱜᱮ ᱡᱚᱢ ᱧᱩ ᱡᱚᱛᱚ ᱚᱰᱟᱨ ᱧᱟᱢᱚᱜᱼᱟ᱾ ᱱᱚᱸᱰᱮ ᱠᱷᱚᱡ ᱯᱷᱳᱱ ᱨᱮᱭᱟᱜ ᱵᱮᱵᱚᱥᱛᱷᱟ ᱠᱚ ᱫᱚᱦᱚ ᱠᱟᱜᱼᱟ, ᱯᱷᱳᱱ ᱱᱟᱢᱵᱟᱨ ᱢᱮᱱᱟᱜᱼᱟ᱾ ᱟᱨ ᱱᱚᱜᱼᱚᱭ ᱢᱮᱱᱩ ᱠᱟᱨᱰ, ᱡᱟᱦᱟᱱᱟᱜ ᱡᱩᱫᱤ ᱡᱚᱢ ᱠᱷᱟᱡ ᱫᱚ ᱚᱰᱟᱨ ᱦᱩᱭᱩᱜᱼᱟ ᱦᱟᱸᱜ᱾ ᱟᱨ ᱴᱷᱤᱠ ᱜᱮᱭᱟ, ᱛᱚᱵᱮ ᱜᱟᱯᱟ ᱞᱮᱱ ᱜᱮ, ᱡᱤᱨᱟᱹᱣ ᱵᱟᱲᱟ ᱞᱮᱱ ᱜᱤᱧ, ᱛᱟᱨᱯᱚᱨ ᱜᱟᱯᱟ ᱥᱮᱛᱟᱜ ᱞᱤᱧ ᱪᱟᱞᱟᱜ ᱠᱟᱱᱟ ᱟᱜᱽᱨᱟ ᱛᱮ, ᱴᱷᱤᱠ ᱜᱮᱭᱟ? ᱛᱚ ᱪᱮᱱᱮᱞ ᱠᱚ ᱥᱟᱵᱥᱠᱨᱟᱭᱤᱵ ᱫᱚᱦᱚ ᱠᱟᱜ ᱯᱮ᱾ ᱟᱨ ᱤᱱᱟᱹᱜᱮ, ᱟᱨ ᱪᱮᱫ ᱤᱧ ᱢᱮᱛᱟ ᱯᱮᱭᱟ, ᱡᱚᱛᱚ ᱜᱮ ᱵᱩᱡᱷᱟᱹᱣᱟᱱ ᱦᱚᱲ ᱠᱟᱱᱟ ᱯᱮ᱾ ᱛᱚ ᱢᱟ ᱛᱚᱵᱮ, ᱡᱚᱦᱟᱨ ᱜᱮ᱾